ᱱᱚᱣᱟ ᱫᱚ ᱯᱮ ᱜᱩᱱᱰᱟᱜᱤᱨᱤᱭᱮᱫᱼᱟ, ᱵᱩᱡᱷᱟᱹᱣ? ᱜᱩᱱᱰᱟᱜᱤᱨᱤ, ᱯᱩᱨᱟᱹ ᱠᱷᱩᱞᱟᱹᱢ ᱠᱷᱩᱞᱤ ᱜᱩᱱᱰᱟᱜᱤᱨᱤ, ᱠᱷᱩᱞᱟᱹᱢ ᱠᱷᱩᱞᱤ ᱜᱩᱱᱰᱟᱜᱤᱨᱤ᱾ ᱚᱱᱟᱛᱤᱧ ᱢᱮᱛᱟᱢ ᱠᱟᱱᱟ, ᱟᱢᱟᱜ ᱮᱰᱨᱮᱥ ᱞᱟᱹᱭ ᱢᱮ, ᱥᱮᱴᱮᱨᱟᱢᱟᱞᱮ ᱚᱱᱟ ᱦᱚᱸ᱾ ᱟᱪᱪᱷᱟ, ᱠᱷᱩᱞᱟᱹᱢ ᱠᱷᱩᱞᱤ ᱜᱩᱱᱰᱟᱜᱤᱨᱤ ᱠᱷᱟᱱ ᱧᱩᱛᱩᱢ ᱪᱮᱫᱟᱜ ᱞᱟᱹᱭ ᱯᱮ ᱵᱚᱛᱚᱨᱚᱜ ᱠᱟᱱᱟ? ᱧᱩᱛᱩᱢ ᱫᱚ ᱟᱢ ᱚᱰᱚᱠ ᱢᱮ ᱧᱩᱛᱩᱢ᱾ ᱟᱸᱡᱚᱢ ᱞᱮᱵᱤᱱ, ᱟᱸᱡᱚᱢ ᱞᱮᱵᱤᱱ, ᱟᱹᱵᱤᱱ ᱟᱸᱡᱚᱢ ᱵᱤᱱ ᱢᱟᱲᱟᱝ, ᱟᱹᱵᱤᱱ ᱚᱠᱚᱭ ᱵᱤᱱ ᱢᱮᱱᱮᱜᱼᱟ, ᱟᱹᱵᱤᱱᱟᱜ ᱧᱩᱛᱩᱢ ᱢᱟᱥᱮ ᱞᱟᱹᱭ ᱵᱤᱱ, ᱚᱠᱚᱭ ᱵᱤᱱ ᱢᱮᱱᱮᱜᱼᱟ? ᱧᱩᱛᱩᱢ ᱫᱚ ᱪᱤᱠᱟᱹᱭᱟᱢ? ᱧᱩᱛᱩᱢ ᱫᱚ ᱪᱤᱠᱟᱹᱭᱟ? ᱦᱮᱸ? ᱚᱠᱟᱨᱮ ᱮᱰᱨᱮᱥ ᱮᱢ ᱛᱟᱦᱮᱱ ᱠᱟᱱᱟ, ᱚᱱᱟ ᱞᱟᱹᱭ ᱛᱟᱢ ᱟᱢᱟᱜ ᱮᱰᱨᱮᱥ᱾ ᱮᱰᱨᱮᱥ ᱫᱚ ᱪᱮᱫ ᱮᱢ ᱪᱤᱠᱟᱹᱭᱟ? ᱤᱧ ᱪᱮᱫ ᱵᱟᱦᱟ ᱥᱟᱠᱟᱢ ᱵᱮᱱᱟᱣᱟ ᱪᱮ ᱪᱮᱫ ᱮᱰᱨᱮᱥ ᱫᱚ ᱫᱚᱨᱠᱟᱨ ᱟᱵᱮᱱ? ᱦᱮᱸ? ᱦᱮᱸ, ᱦᱮᱞᱳ᱾ ᱦᱚᱸ, ᱜᱚᱝᱠᱮ, ᱟᱹᱞᱤᱧ ᱵᱟᱦᱟ ᱯᱷᱟᱨᱢ ᱠᱷᱚᱱ ᱞᱤᱧ ᱞᱟᱹᱭᱮᱫ ᱛᱟᱦᱮᱸᱫ᱾ ᱟᱪᱪᱷᱟ, ᱵᱷᱩᱵᱽᱱᱮᱥᱚᱨ᱾ ᱵᱟᱦᱟ ᱯᱷᱟᱨᱢ ᱠᱷᱚᱱ? ᱦᱳᱭ᱾ ᱦᱮᱸ, ᱢᱟᱥᱮ᱾ ᱨᱚᱢᱮᱥ ᱵᱮᱱ ᱞᱟᱹᱭᱮᱫ ᱛᱟᱦᱮᱸᱫ ᱛᱚ? ᱦᱳᱭ, ᱦᱳᱭ, ᱚᱠᱚᱭ ᱵᱤᱱ ᱞᱟᱹᱭᱮᱫ ᱛᱟᱦᱮᱸᱫ ᱢᱟᱥᱮ? ᱞᱟᱹᱭ ᱫᱚ ᱟᱹᱞᱤᱧ ᱱᱚᱰᱮ ᱴᱚᱞᱟ ᱨᱤᱱᱤᱡ ᱢᱤᱫᱴᱮᱱ ᱠᱚᱲᱟ ᱞᱤᱧ ᱞᱟᱹᱭᱮᱫ ᱛᱟᱦᱮᱸᱫ, ᱵᱟᱦᱟ ᱯᱷᱟᱨᱢ ᱴᱚᱞᱟ ᱠᱷᱚᱱ᱾ ᱱᱩᱠᱩ ᱡᱚ ᱨᱳᱥᱴᱤᱝ ᱵᱷᱤᱰᱤᱭᱳ ᱵᱤᱱ ᱵᱮᱱᱟᱣ ᱟᱠᱟᱫ ᱫᱚ, ᱱᱚᱣᱟ ᱧᱩᱛᱩᱢ ᱫᱚ ᱚᱠᱚᱭ, ᱟᱹᱵᱤᱱ ᱵᱤᱱ ᱱᱩᱠᱩ ᱠᱚᱵᱤᱱ ᱪᱤᱱᱦᱟᱹᱣ ᱟᱠᱟᱫ ᱠᱚᱣᱟ ᱥᱮ ᱚᱠᱚᱭ ᱱᱚᱰᱮ ᱠᱷᱚᱱ ᱵᱟᱦᱟ ᱯᱷᱟᱨᱢ ᱠᱷᱚᱱ ᱮᱢᱟᱜ ᱵᱤᱱ ᱛᱟᱦᱮᱸᱫ? ᱵᱟᱝ, ᱧᱩᱛᱩᱢ ᱫᱚ ᱵᱟᱰᱟᱭᱚᱜ ᱠᱟᱱ ᱜᱮᱭᱟ, ᱵᱟᱦᱟ ᱯᱷᱟᱨᱢ ᱱᱟᱦᱟᱜ ᱚᱠᱚᱭ ᱵᱟᱭ ᱵᱟᱰᱟᱭ ᱟᱠᱟᱫ ᱢᱟᱥᱮ? ᱵᱟᱦᱟ ᱯᱷᱟᱨᱢ ᱨᱮ ᱵᱟᱲᱟᱭ ᱟᱠᱟᱫ ᱠᱚᱜᱮᱭᱟᱵᱤᱱ ᱡᱚᱛᱚ? ᱦᱮᱸ, ᱵᱟᱦᱟ ᱯᱷᱟᱨᱢ ᱫᱚ ᱢᱟᱱᱮ ᱟᱹᱞᱤᱧ ᱮᱠᱞᱟ ᱫᱚ ᱪᱮᱫ, ᱵᱟᱦᱟ ᱯᱷᱟᱨᱢ ᱫᱚ ᱡᱮᱛᱮ ᱠᱚ ᱵᱟᱰᱟᱭ ᱟᱠᱟᱫ ᱜᱮᱭᱟ, ᱟᱵᱚ ᱳᱰᱤᱥᱟ ᱥᱟᱨᱟ ᱨᱮ ᱵᱟᱦᱟ ᱯᱷᱟᱨᱢ᱾ ᱳᱰᱤᱥᱟ ᱥᱟᱨᱟ ᱨᱮ ᱵᱟᱝᱟ, ᱳᱰᱤᱥᱟ ᱯᱚᱱᱚᱛ ᱨᱮ ᱡᱚᱛᱚ ᱦᱚᱲ ᱵᱟᱦᱟ ᱯᱷᱟᱨᱢ ᱢᱟᱠᱚ ᱵᱟᱲᱟᱭ ᱟᱠᱟᱫ ᱜᱮᱭᱟ᱾ ᱵᱟᱦᱟ ᱯᱷᱟᱨᱢ ᱨᱮ ᱚᱠᱚᱭ ᱠᱚ ᱚᱠᱟ ᱞᱮᱠᱟ ᱚᱱᱟ ᱫᱟᱭᱤᱛᱛᱚ ᱦᱟᱸᱜ ᱠᱚ ᱦᱟᱛᱟᱣ ᱟᱠᱟᱫ ᱵᱤᱱ ᱧᱮᱞ ᱟᱠᱟᱫ, ᱨᱳᱥᱴᱤᱝ ᱟᱠᱟᱫ ᱠᱚᱫᱚ ᱵᱤᱱ? ᱩᱱᱠᱩ ᱠᱚᱫᱚ ᱚᱱᱟ ᱫᱟᱭᱤᱛᱛᱚ ᱨᱮ ᱢᱮᱱᱟᱜ ᱠᱚᱣᱟ ᱥᱮ ᱚᱠᱚᱭ ᱞᱟᱹᱭᱟᱫ ᱵᱤᱱᱟ ᱟᱹᱵᱤᱱ ᱫᱚ? ᱦᱮᱸ, ᱵᱟᱝ, ᱟᱹᱞᱤᱧ ᱤᱱᱯᱷᱚᱨᱢᱮᱥᱚᱱ ᱢᱟᱞᱤᱧ ᱧᱟᱢ ᱟᱠᱟᱫ ᱜᱮᱭᱟ᱾ ᱚᱠᱚᱭ ᱮᱢ ᱟᱠᱟᱫ ᱵᱤᱱᱟ ᱤᱱᱯᱷᱚᱨᱢᱮᱥᱚᱱ? ᱚᱱᱟ ᱫᱚ ᱵᱟᱹᱞᱤᱧ ᱞᱟᱹᱭ ᱟᱵᱤᱱᱟ ᱚᱱᱠᱟ ᱫᱚ᱾ ᱟᱹᱵᱤᱱ ᱱᱤᱛᱚᱜ ᱱᱚᱣᱟ, ᱟᱹᱵᱤᱱ ᱱᱚᱣᱟ ᱵᱷᱤᱰᱤᱭᱳ ᱫᱚ ᱚᱠᱟ ᱨᱮᱵᱤᱱ ᱧᱟᱢ ᱠᱮᱫ ᱛᱟᱭᱟ ᱦᱟᱸᱜ? ᱱᱚᱣᱟ ᱵᱟᱦᱟ ᱯᱷᱟᱨᱢ ᱨᱮᱱᱟᱜ ᱵᱷᱤᱰᱤᱭᱳ ᱚᱠᱟ ᱨᱮᱵᱤᱱ ᱧᱟᱢ ᱠᱮᱫ? ᱵᱟᱦᱟ ᱯᱷᱟᱨᱢ ᱫᱚ ᱩᱱᱤ ᱥᱩᱥᱟᱱᱛᱚ ᱱᱤᱭᱩᱡᱽ ᱮ ᱟᱲᱟᱜ ᱟᱠᱟᱫ ᱫᱚ᱾ ᱥᱩᱥᱟᱱᱛᱚ ᱱᱤᱭᱩᱡᱽ ᱨᱮᱫᱚ ᱟᱹᱵᱤᱱ ᱤᱭᱟᱹ ᱦᱮᱱᱟᱜ ᱵᱤᱱᱟ, ᱪᱮᱱᱮᱞ ᱦᱮᱱᱟᱜ ᱵᱤᱱᱟ? ᱥᱩᱥᱟᱱᱛᱚ ᱮᱢ ᱟᱠᱟᱫ ᱵᱤᱱᱟ ᱠᱤ? ᱥᱩᱥᱟᱱᱛᱚ ᱫᱚ ᱵᱟᱭ ᱮᱢᱟ ᱟᱠᱟᱫ ᱞᱤᱧᱟ, ᱟᱡᱟᱜ ᱪᱮᱱᱮᱞ ᱠᱷᱚᱱ ᱥᱠᱨᱤᱱᱥᱚᱴ ᱞᱤᱧ ᱤᱫᱤ ᱟᱠᱟᱫᱼᱟ᱾ ᱵᱟᱝᱟ, ᱥᱠᱨᱤᱱᱥᱚᱴ ᱵᱤᱱ ᱢᱤᱫ ᱦᱚᱲᱟᱜ, ᱤᱭᱩᱴᱩᱵᱟᱨ ᱠᱚ, ᱟᱹᱵᱤᱱ ᱤᱭᱩᱴᱩᱵᱟᱨ ᱠᱟᱱ ᱫᱚᱵᱤᱱ, ᱠᱩᱢᱵᱽᱲᱩ ᱟᱠᱟᱫ ᱵᱤᱱ, ᱱᱚᱣᱟ ᱫᱚ ᱠᱩᱢᱵᱽᱲᱩ ᱠᱮᱫᱼᱟ ᱵᱤᱱ ᱥᱮ ᱵᱤᱱ ᱪᱤᱠᱟᱹ ᱠᱮᱫᱼᱟ ᱱᱚᱣᱟ ᱫᱚ? ᱦᱮᱸ, ᱠᱩᱢᱵᱽᱲᱩ ᱟᱠᱟᱫ ᱠᱷᱟᱱ ᱞᱤᱧ ᱟᱡ ᱚᱱᱟ ᱪᱮᱛᱟᱱ ᱨᱮ ᱤᱭᱟᱹᱭᱟᱭ᱾ ᱠᱞᱮᱢᱟᱭ ᱫᱚ ᱤᱧᱟᱹᱜ ᱠᱟᱱᱟ ᱱᱚᱣᱟ ᱫᱚ᱾ ᱟᱹᱵᱤᱱᱟᱜ ᱫᱤᱥᱚᱢ ᱜᱚᱝᱠᱮ ᱚᱠᱟᱨᱮ ᱟᱹᱵᱤᱱᱟᱜ? ᱵᱟᱝ, ᱟᱡ ᱫᱚᱭ ᱢᱮᱱᱟ ᱤᱧᱟᱹᱜ ᱠᱟᱱᱟ ᱱᱚᱣᱟ, ᱟᱡ ᱮ ᱠᱞᱮᱢᱟ ᱦᱮᱱᱟᱝ᱾ ᱟᱸᱡᱚᱢ ᱞᱮᱵᱤᱱ, ᱟᱸᱡᱚᱢ ᱞᱮᱵᱤᱱ, ᱵᱟᱝ, ᱟᱹᱵᱤᱱ ᱟᱸᱡᱚᱢ ᱵᱤᱱ ᱢᱟᱲᱟᱝ, ᱟᱹᱵᱤᱱ ᱚᱠᱚᱭ ᱵᱤᱱ ᱢᱮᱱᱮᱜᱼᱟ, ᱟᱹᱵᱤᱱᱟᱜ ᱧᱩᱛᱩᱢ ᱢᱟᱥᱮ ᱞᱟᱹᱭ ᱵᱤᱱ, ᱚᱠᱚᱭ ᱵᱤᱱ ᱢᱮᱱᱮᱜᱼᱟ? ᱧᱩᱛᱩᱢ ᱫᱚ ᱪᱤᱠᱟᱹᱭᱟᱢ, ᱧᱩᱛᱩᱢ ᱫᱚ ᱵᱟᱸᱰᱟ ᱧᱩᱛᱩᱢ ᱫᱚᱢ ᱪᱤᱠᱟᱹᱭᱟ? ᱦᱮᱸ? ᱧᱩᱛᱩᱢ ᱪᱤᱠᱟᱹᱭᱟ? ᱟᱨ ᱟᱹᱵᱤᱱᱟᱜ ᱫᱚ ᱪᱮᱫ ᱛᱚᱵᱮ ᱚᱥᱩᱵᱤᱫᱷᱟᱭᱮᱱᱟ ᱮᱱᱠᱷᱟᱱ ᱫᱚ? ᱚᱥᱩᱵᱤᱫᱷᱟ ᱵᱩᱡᱷᱟᱹᱣᱮᱫᱼᱟ ᱞᱤᱧ, ᱟᱹᱵᱤᱱ ᱚᱲᱟᱜ ᱞᱟᱹᱭ ᱛᱟᱹᱵᱤᱱ ᱥᱮ ᱚᱠᱟ ᱨᱮ ᱛᱟᱹᱵᱤᱱ? ᱵᱟᱝᱟ, ᱟᱢᱟᱜ ᱪᱮᱫ, ᱢᱟᱱᱮ ᱟᱢᱟᱜ ᱫᱚ ᱪᱮᱫ ᱚᱥᱩᱵᱤᱫᱷᱟ ᱦᱩᱭᱱᱟ? ᱵᱟᱭᱨᱮ ᱨᱳᱥᱴᱤᱝ ᱮᱢ ᱫᱮᱠᱷᱟᱭᱟ, ᱚᱠᱟᱨᱮ ᱛᱟᱢ ᱚᱲᱟᱜ ᱞᱟᱹᱭ ᱢᱮ᱾ ᱟᱢᱟᱜ ᱚᱥᱩᱵᱤᱫᱷᱟ ᱪᱮᱫ ᱦᱩᱭᱱᱟ? ᱟᱢᱟᱜ ᱚᱥᱩᱵᱤᱫᱷᱟ ᱟᱢᱟᱜ ᱞᱟᱹᱭ ᱞᱮ, ᱤᱧᱟᱹᱜ ᱚᱥᱩᱵᱤᱫᱷᱟ ᱚᱠᱟᱨᱮ ᱛᱟᱢ ᱚᱲᱟᱜ ᱞᱟᱹᱭ ᱢᱮ, ᱞᱟᱹᱭ ᱢᱮ᱾ ᱚᱠᱟᱨᱮ ᱛᱟᱢ ᱫᱤᱥᱚᱢ? ᱟᱢᱟᱜ ᱚᱲᱟᱜ ᱚᱠᱟᱨᱮ, ᱟᱢ ᱢᱟᱲᱟᱝ ᱞᱟᱹᱭ ᱢᱮᱥᱮ᱾ ᱵᱷᱩᱵᱽᱱᱮᱥᱚᱨ, ᱵᱷᱩᱵᱽᱱᱮᱥᱚᱨ ᱛᱤᱧ ᱚᱲᱟᱜ, ᱦᱤᱡᱩᱜ ᱢᱮ᱾ ᱟᱢ ᱞᱟᱹᱭ ᱢᱮ, ᱵᱟᱠᱷᱟᱱ ᱤᱧᱤᱧ ᱥᱮᱱᱚᱜ ᱠᱟᱱᱟ᱾ ᱟᱢ ᱫᱚ ᱵᱷᱩᱵᱽᱱᱮᱥᱚᱨ ᱡᱩᱫᱤ ᱟᱢᱟᱜ ᱚᱲᱟᱜ, ᱟᱢᱟᱜ ᱚᱲᱟᱜ ᱫᱚ ᱵᱷᱩᱵᱽᱱᱮᱥᱚᱨ ᱡᱩᱫᱤ ᱢᱮᱱᱟᱜᱼᱟ, ᱤᱧ ᱫᱚ ᱪᱮᱫ ᱤᱧ ᱪᱤᱠᱟᱹᱭᱟ ᱟᱢᱟᱜ ᱚᱲᱟᱜ ᱫᱚ? ᱟᱢ ᱵᱟᱸᱰᱚᱭ ᱫᱚ ᱡᱚ ᱨᱳᱥᱴᱤᱝ ᱠᱟᱜ ᱫᱚᱢ, ᱚᱠᱚᱭ ᱞᱟᱹᱭ ᱠᱟᱜ ᱢᱮᱭᱟ, ᱚᱱᱟ ᱧᱩᱛᱩᱢ ᱞᱟᱹᱭ ᱞᱟᱢ᱾ ᱚᱱᱟ ᱫᱚ ᱤᱧ ᱫᱚ ᱪᱮᱫ ᱞᱮᱠᱟᱧ ᱞᱟᱹᱭ ᱟᱵᱤᱱᱟ ᱟᱹᱵᱤᱱ ᱫᱚ? ᱦᱮᱸ? ᱵᱟᱠᱷᱟᱱ ᱟᱹᱵᱤᱱᱟᱜ ᱴᱚᱞᱟ ᱧᱩᱛᱩᱢ ᱞᱟᱹᱭ ᱵᱤᱱ, ᱠᱷᱟᱹᱞᱤ ᱚᱲᱟᱜ ᱧᱩᱛᱩᱢ ᱛᱟᱹᱵᱤᱱ ᱞᱟᱹᱭ, ᱚᱲᱟᱜ ᱟᱹᱛᱩ ᱧᱩᱛᱩᱢ ᱠᱷᱟᱹᱞᱤ ᱞᱟᱹᱭ ᱵᱤᱱ᱾ ᱞᱟᱹᱭ ᱵᱤᱱ, ᱞᱟᱹᱭ ᱵᱤᱱ, ᱟᱹᱛᱩ ᱧᱩᱛᱩᱢ ᱛᱟᱹᱵᱤᱱ ᱚᱠᱟᱨᱮ? ᱟᱹᱞᱤᱧ ᱞᱤᱧ ᱥᱮᱴᱮᱨ ᱟᱵᱤᱱᱟ, ᱟᱹᱵᱤᱱ ᱫᱚ ᱵᱟᱹᱵᱤᱱ ᱥᱮᱴᱮᱨ ᱫᱟᱲᱮᱭᱟᱜᱼᱟ, ᱟᱹᱞᱤᱧ ᱞᱤᱧ ᱥᱮᱴᱮᱨ ᱟᱵᱤᱱᱟ, ᱢᱟ᱾ ᱦᱳᱭᱛᱳ, ᱥᱮᱴᱮᱨ ᱠᱟᱛᱮ ᱫᱚ ᱪᱮᱫ ᱵᱤᱱ ᱪᱤᱠᱟᱹᱭᱟ? ᱪᱮᱫ ᱞᱤᱧ ᱪᱤᱠᱟᱹᱭᱟ, ᱚᱱᱟ ᱫᱚ ᱟᱹᱵᱤᱱ ᱵᱤᱱ ᱧᱮᱞᱟ ᱛᱟᱭᱚᱢ ᱛᱮ, ᱪᱮᱫ ᱚᱱᱟ ᱫᱚ, ᱪᱮᱫ ᱵᱤᱱ ᱪᱤᱠᱟᱹᱭᱟ, ᱪᱮᱫ ᱵᱟᱝᱟ, ᱚᱱᱟ ᱫᱚ ᱦᱟᱸᱜ ᱟᱹᱵᱤᱱ ᱫᱚ ᱪᱮᱫ ᱢᱟᱲᱟᱝ ᱨᱮᱫᱚ ᱞᱤᱧ ᱞᱟᱹᱭ ᱟᱵᱤᱱᱟ᱾ ᱢᱟᱱᱮ ᱪᱮᱫ ᱵᱤᱱ ᱪᱤᱠᱟᱹᱭᱟ ᱦᱮᱡ ᱠᱟᱛᱮ? ᱥᱟᱱᱛᱟᱲ ᱨᱳᱥᱴᱤᱝ ᱠᱟᱜ ᱠᱚᱫᱚ ᱵᱤᱱ ᱨᱟᱥᱛᱟ ᱨᱮ, ᱟᱹᱵᱤᱱ ᱚᱠᱟ ᱨᱮ ᱛᱟᱹᱵᱤᱱ ᱚᱲᱟᱜ ᱞᱟᱹᱭ ᱵᱤᱱ ᱥᱮ᱾ ᱵᱟᱝ, ᱚᱲᱟᱜ ᱦᱮᱡ ᱠᱟᱛᱮ ᱫᱚ ᱪᱮᱫ ᱵᱤᱱ ᱪᱤᱠᱟᱹᱭᱟ? ᱱᱚᱣᱟ ᱜᱷᱚᱴᱚᱱᱟ ᱨᱮ ᱚᱠᱚᱭ ᱫᱚ ᱢᱟᱹᱡᱷᱤ ᱦᱟᱲᱟᱢ, ᱚᱠᱚᱭ ᱫᱚ ᱜᱚᱰᱮᱛ ᱠᱟᱱᱟ, ᱱᱚᱣᱟ ᱫᱚ ᱡᱮ ᱟᱢ ᱯᱷᱳᱴᱳ ᱠᱟᱛᱮ ᱵᱟᱢ ᱤᱭᱟᱹ ᱞᱮᱫ ᱛᱮ ᱵᱟᱢ ᱨᱳᱥᱴᱤᱝ ᱞᱮᱫ ᱠᱚᱣᱟ? ᱤᱧ ᱯᱷᱳᱴᱳ ᱠᱮᱫ ᱠᱚ ᱪᱮ ᱵᱟᱹᱧ ᱯᱷᱳᱴᱳ ᱠᱮᱫ ᱠᱚ, ᱚᱱᱟ ᱫᱚ ᱚᱱᱟᱜᱤᱧ ᱢᱮᱛᱟᱢ ᱠᱟᱱᱟ, ᱮᱰᱨᱮᱥ ᱞᱟᱹᱭ ᱛᱟᱢ, ᱚᱠᱟᱨᱮ ᱮᱰᱨᱮᱥ ᱮᱢ ᱛᱟᱦᱮᱱ ᱠᱟᱱᱟ, ᱚᱱᱟ ᱞᱟᱹᱭ ᱛᱟᱢ ᱟᱢᱟᱜ ᱮᱰᱨᱮᱥ᱾ ᱮᱰᱨᱮᱥ ᱫᱚ ᱪᱮᱫ ᱮᱢ ᱪᱤᱠᱟᱹᱭᱟ? ᱡᱮ ᱵᱟᱞᱟ ᱥᱟᱠᱟᱢ ᱵᱮᱱᱟᱣᱟ ᱪᱮ ᱪᱮᱫ ᱮᱰᱨᱮᱥ ᱫᱚ ᱫᱚᱨᱠᱟᱨ ᱟᱵᱤᱱ ᱠᱟᱱᱟ? ᱦᱮᱸ, ᱵᱟᱝ, ᱮᱰᱨᱮᱥ ᱟᱢᱟᱜ ᱤᱧ ᱫᱚᱨᱠᱟᱨᱟᱜ ᱠᱟᱱᱟ ᱯᱨᱟᱭ᱾ ᱤᱧᱟᱹᱜ ᱮᱰᱨᱮᱥ ᱫᱚ ᱪᱮᱫ ᱠᱟᱹᱢᱤ ᱢᱮᱱᱟᱜᱼᱟ? ᱵᱤᱯᱚᱫ ᱨᱮᱞᱮ ᱯᱟᱲᱟᱣ ᱠᱟᱱᱟ ᱟᱞᱮ, ᱟᱢᱟᱜ ᱮᱰᱨᱮᱥ ᱞᱮ ᱫᱚᱨᱠᱟᱨᱚᱜ ᱠᱟᱱᱟ ᱱᱤᱛᱚᱜ᱾ ᱟᱨ ᱢᱤᱫᱴᱤᱡ ᱵᱷᱤᱰᱤᱭᱳ ᱞᱮ ᱵᱷᱮᱡᱟ, ᱟᱨ ᱢᱤᱫᱴᱟᱝ ᱵᱷᱤᱰᱤᱭᱳ ᱞᱮ ᱵᱷᱮᱡᱟ ᱟᱢᱟ, ᱛᱟᱨᱯᱚᱨᱮ ᱞᱮ ᱵᱮᱱᱟᱣ ᱦᱚᱪᱚ ᱢᱮᱭᱟ ᱚᱸᱰᱮ᱾ ᱴᱚᱞᱟ ᱠᱚ ᱨᱟᱹᱯᱩᱫᱮᱜᱼᱟ ᱫᱟᱫᱟ, ᱚᱱᱟ ᱠᱚᱫᱚ ᱵᱟᱯᱮ ᱧᱮᱞᱟ, ᱵᱩᱡᱷᱟᱹᱣ ᱥᱮ? ᱚᱠᱚᱭ ᱚᱠᱟᱨᱮ ᱮᱱᱮᱡ ᱠᱮᱫ, ᱪᱮᱫ ᱪᱤᱠᱟᱹ ᱠᱮᱫ, ᱚᱱᱟ ᱫᱚ ᱦᱮᱸ᱾ ᱵᱟᱝᱜᱮ, ᱱᱚᱣᱟ ᱫᱚ ᱵᱟᱝᱜᱮ, ᱱᱚᱣᱟ ᱫᱚ ᱟᱯᱮ ᱡᱚ ᱯᱮ ᱵᱚᱸᱜᱟ ᱠᱮᱭᱟ, ᱱᱚᱣᱟ ᱫᱚ ᱵᱮᱥ ᱯᱮ ᱵᱚᱸᱜᱟ ᱠᱮᱭᱟ, ᱵᱚᱸᱜᱟ ᱫᱚ ᱵᱟᱝᱟ, ᱱᱚᱣᱟ ᱫᱚ ᱪᱮᱫ ᱱᱚᱣᱟ ᱴᱚᱞᱟ ᱨᱮ ᱥᱩᱢᱩᱝ ᱵᱚᱸᱜᱟᱜ ᱠᱟᱱᱟ ᱥᱮ ᱟᱵᱚ ᱚᱱᱟ ᱟᱹᱛᱩ ᱫᱤᱥᱚᱢ ᱨᱮᱫᱚ ᱵᱟᱭ ᱵᱚᱸᱜᱟᱜ ᱠᱟᱱᱟ? ᱤᱧᱟᱹᱜ ᱞᱟᱹᱭ ᱫᱚ ᱫᱟᱫᱟ, ᱟᱹᱵᱤᱱ ᱜᱚᱬᱮᱥ ᱯᱩᱡᱟᱹ ᱨᱮ ᱪᱮᱫ ᱵᱤᱱ ᱡᱚᱢ ᱜᱮᱭᱟ? ᱟᱹᱛᱩ ᱫᱤᱥᱚᱢ ᱨᱮᱭᱟᱜ ᱫᱚ ᱪᱮᱫ ᱯᱮ ᱞᱟᱹᱭ ᱚᱱᱟ ᱫᱚ ᱟᱢ ᱪᱮᱫᱟᱜ, ᱟᱢ ᱱᱚᱰᱮᱱᱟᱜ ᱫᱚ ᱚᱠᱚᱭ, ᱟᱢ ᱫᱚ ᱦᱚᱨᱛᱟ ᱠᱚᱨᱛᱟ ᱚᱠᱚᱭ, ᱟᱢ ᱵᱤᱫᱷᱟᱛᱟ ᱠᱟᱱᱟᱢ? ᱟᱪᱪᱷᱟ, ᱦᱚᱨᱛᱟ ᱠᱚᱨᱛᱟ ᱫᱚ ᱮᱱᱠᱷᱟᱱ ᱟᱢ ᱠᱟᱱ ᱜᱮᱭᱟᱢ᱾ ᱵᱟᱝ, ᱤᱭᱩᱴᱩᱵᱽ ᱪᱟᱹᱞᱩᱢ ᱪᱮᱫ ᱟᱠᱟᱫ ᱫᱚ ᱚᱠᱟ ᱠᱷᱚᱱᱮᱢ ᱪᱮᱫ ᱠᱮᱫ? ᱥᱠᱩᱞ ᱠᱷᱚᱱ? ᱦᱚᱨᱛᱟ ᱠᱚᱨᱛᱟ ᱫᱚ ᱮᱱᱠᱷᱟᱱ ᱟᱢ ᱠᱟᱱ ᱜᱮᱭᱟᱢ᱾ ᱟᱢ ᱤᱭᱩᱴᱩᱵᱽ ᱫᱚ ᱱᱚᱣᱟ ᱫᱚ ᱥᱟᱱᱛᱟᱲᱟᱜ ᱠᱟᱱᱟ᱾ ᱤᱭᱩᱴᱩᱵᱽ ᱫᱚ ᱱᱚᱣᱟ ᱫᱚ ᱥᱟᱱᱛᱟᱲᱟᱜ ᱠᱟᱱᱟ ᱫᱚ, ᱮᱱᱠᱷᱟᱱ ᱟᱢ ᱯᱷᱳᱱ ᱫᱚ ᱚᱠᱚᱭᱟᱜ ᱮᱢ ᱥᱟᱵᱮᱜᱼᱟ? ᱯᱷᱳᱱ ᱦᱚᱸᱛᱚ ᱟᱢᱟᱜ ᱥᱟᱱᱛᱟᱲᱟᱜ ᱵᱟᱝ ᱠᱟᱱᱟ᱾ ᱟᱢ ᱪᱮᱫ ᱞᱮᱠᱟ? ᱟᱢ ᱵᱟᱵᱟ ᱤᱧ ᱥᱟᱵᱮᱜᱼᱟ ᱵᱟᱝ ᱫᱚ ᱱᱟᱭ? ᱟᱨ ᱟᱢ ᱵᱟᱝ ᱡᱩ ᱴᱟᱭᱴᱮᱞ ᱮᱢ ᱮᱢ ᱟᱠᱟᱫ ᱪᱮ ᱥᱟᱱᱛᱟᱲ ᱴᱟᱭᱴᱮᱞ ᱮᱢ ᱟᱠᱟᱫ? ᱥᱟᱱᱛᱟᱲ ᱛᱮ ᱤᱝᱞᱤᱥ ᱛᱮ ᱪᱮᱫ ᱮᱢ ᱮᱢᱮᱜᱼᱟ? ᱟᱢ ᱡᱩᱫᱤᱢ ᱞᱟᱹᱭᱟᱢ ᱜᱚᱬᱮᱥ ᱵᱚᱸᱜᱟ ᱠᱷᱟᱨᱟᱯ ᱜᱮᱭᱟᱭ, ᱛᱟᱦᱚᱞᱮ ᱟᱢ ᱨᱮᱱ ᱜᱤᱫᱽᱨᱟᱹ ᱠᱚᱦᱚᱸ ᱥᱠᱩᱞ ᱟᱞᱚᱢ ᱵᱷᱮᱡᱟ ᱠᱚᱣᱟ᱾ ᱥᱠᱩᱞ ᱟᱞᱚᱢ ᱵᱷᱮᱡᱟ ᱠᱚᱣᱟ᱾ ᱚᱞ ᱪᱤᱠᱤ ᱥᱠᱩᱞ ᱵᱷᱮᱡᱟ ᱠᱚᱢ ᱵᱟᱝ ᱫᱚ ᱱᱟᱭ᱾ ᱦᱳᱭ, ᱱᱚᱣᱟ ᱫᱚ ᱯᱮ ᱜᱩᱱᱰᱟᱜᱤᱨᱤᱭᱮᱜᱼᱟ, ᱵᱩᱡᱷᱟᱹᱣ? ᱜᱩᱱᱰᱟᱜᱤᱨᱤ, ᱯᱩᱨᱟᱹ ᱠᱷᱩᱞᱟᱹᱢ ᱠᱷᱩᱞᱤ ᱜᱩᱱᱰᱟᱜᱤᱨᱤ, ᱠᱷᱩᱞᱟᱹᱢ ᱠᱷᱩᱞᱤ ᱜᱩᱱᱰᱟᱜᱤᱨᱤ᱾ ᱚᱱᱟᱛᱤᱧ ᱢᱮᱛᱟᱢ ᱠᱟᱱᱟ, ᱟᱢᱟᱜ ᱮᱰᱨᱮᱥ ᱞᱟᱹᱭ ᱢᱮ, ᱥᱮᱴᱮᱨᱟᱢᱟᱞᱮ ᱚᱱᱟ ᱦᱚᱸ᱾ ᱟᱪᱪᱷᱟ, ᱠᱷᱩᱞᱟᱹᱢ ᱠᱷᱩᱞᱤ ᱜᱩᱱᱰᱟᱜᱤᱨᱤ ᱠᱷᱟᱱ ᱧᱩᱛᱩᱢ ᱪᱮᱫᱟᱜ ᱞᱟᱹᱭ ᱯᱮ ᱵᱚᱛᱚᱨᱚᱜ ᱠᱟᱱᱟ? ᱧᱩᱛᱩᱢ ᱫᱚ ᱟᱢ ᱚᱰᱚᱠ ᱢᱮ ᱧᱩᱛᱩᱢ᱾ ᱩᱲᱤ ᱫᱷᱩᱲᱤᱢ ᱩᱰᱩᱠ ᱠᱮᱫ᱾ ᱩᱰᱩᱠᱮᱫ ᱫᱚᱢ ᱧᱩᱛᱩᱢ, ᱟᱢ ᱚᱰᱚᱠ ᱢᱮ, ᱟᱞᱮᱭᱟᱜ ᱧᱩᱛᱩᱢ ᱚᱰᱚᱠ ᱢᱮ᱾ ᱟᱞᱮ ᱫᱚ ᱩᱰᱩᱠ ᱢᱮ ᱧᱩᱛᱩᱢ᱾ ᱧᱩᱛᱩᱢ ᱚᱰᱚᱠ ᱛᱟᱞᱮ ᱢᱮ᱾ ᱧᱩᱛᱩᱢ ᱤᱧ ᱚᱰᱚᱠᱮᱜᱼᱟ ᱱᱟᱦᱟᱜ, ᱚᱰᱚᱠᱮᱜᱼᱟ᱾ ᱦᱚᱸ, ᱟᱢ ᱠᱷᱟᱹᱞᱤ ᱞᱟᱹᱭ ᱢᱮᱥᱮ, ᱟᱢ ᱞᱮ ᱥᱮᱴᱮᱨᱟᱢᱟ, ᱪᱮᱫ ᱵᱟᱝᱟ ᱚᱲᱟᱜ ᱨᱮ᱾ ᱱᱚᱣᱟ ᱥᱟᱱᱛᱟᱲ ᱥᱚᱢᱟᱡᱽ ᱮᱢ ᱫᱮᱠᱷᱟᱣ ᱠᱟᱱ᱾ ᱦᱮᱸ, ᱥᱮᱴᱮᱨᱚᱜ ᱯᱮ, ᱥᱮᱴᱮᱨᱚᱜ ᱯᱮ, ᱥᱮᱴᱮᱨᱚᱜ ᱯᱮ, ᱪᱮᱫ ᱦᱚᱸ ᱵᱟᱝ, ᱤᱧ ᱦᱚᱨᱦᱚ ᱟᱠᱟᱫ ᱯᱮᱭᱟ, ᱟᱯᱮ ᱛᱤᱱ ᱨᱮᱯᱮ ᱥᱮᱴᱮᱨᱚᱜᱼᱟ ᱢᱮᱱᱛᱮ ᱤᱧ ᱦᱚᱨᱦᱚ ᱟᱠᱟᱫ ᱯᱮᱭᱟ᱾ ᱟᱸᱡᱚᱢ ᱢᱮ, ᱟᱢ ᱥᱟᱞᱟᱜ ᱫᱚ ᱪᱮᱫ ᱦᱚᱸ ᱵᱟᱝ ᱜᱚᱱᱰᱚᱜᱳᱲᱟ, ᱪᱮᱫ ᱦᱚᱸ ᱵᱟᱝᱟ᱾ ᱟᱢ ᱠᱷᱟᱹᱞᱤ ᱚᱠᱚᱭ ᱱᱚᱰᱮᱱᱟᱜ ᱧᱩᱛᱩᱢᱮ ᱮᱢ ᱟᱠᱟᱫ ᱢᱮᱭᱟ, ᱩᱱᱤᱭᱟᱜ ᱧᱩᱛᱩᱢ ᱠᱷᱟᱹᱞᱤ ᱞᱟᱹᱭ ᱟᱞᱮᱢ᱾ ᱵᱟᱝᱜᱮ, ᱟᱯᱮ ᱥᱮᱴᱮᱨᱚᱜ ᱥᱟᱱᱟᱭᱮᱫ ᱯᱮᱭᱟ ᱛᱚ, ᱟᱯᱮ ᱥᱮᱴᱮᱨᱚᱜ ᱯᱮ, ᱤᱧ ᱦᱚᱨᱦᱚ ᱟᱠᱟᱫ ᱯᱮᱭᱟ ᱚᱲᱟᱜ ᱨᱮ᱾ ᱪᱮᱫ ᱟᱹᱛᱩ ᱛᱟᱢ? ᱤᱧ ᱢᱤᱱᱟᱹᱧᱟ᱾ ᱦᱮᱸ?